ᱛᱚ ᱱᱚᱜᱼᱚᱭ ᱱᱟᱦᱟᱜ ᱦᱮᱡ ᱦᱩᱭ ᱟᱠᱟᱱᱟ ᱵᱟᱨᱟᱵᱟᱝᱠᱚ᱾ ᱛᱚ ᱦᱚᱞᱟ ᱫᱚ ᱱᱟᱦᱟᱜ ᱴᱟᱺᱰᱤ ᱵᱚᱸᱜᱟ ᱦᱩᱭᱮᱱᱟ ᱟᱨ ᱛᱮᱦᱮᱧ ᱫᱚ ᱱᱟᱦᱟᱜ ᱜᱚᱲᱟ ᱵᱚᱸᱜᱟ ᱪᱟᱹᱞᱩ ᱟᱠᱟᱱᱟ᱾ ᱛᱚ ᱱᱚᱰᱮ ᱱᱟᱦᱟᱜ ᱟᱞᱮ ᱵᱚᱝᱥᱚ ᱨᱮᱱ ᱡᱟᱦᱟᱸ ᱛᱤᱱᱟᱹᱜ ᱢᱮᱱᱟᱜ ᱠᱚᱣᱟ, ᱢᱟᱹᱲᱠᱟᱹᱰᱤ, ᱢᱤᱡᱩᱨ ᱡᱷᱟᱹᱞᱤᱭᱟᱹ ᱟᱨ ᱟᱹᱱᱫᱷᱟᱹᱨᱤᱭᱟᱹ ᱟᱨ ᱢᱟᱦᱟᱵᱤᱨᱟᱹ ᱟᱨ ᱱᱚᱰᱮ ᱱᱟᱦᱟᱜ ᱵᱟᱨᱟᱵᱟᱝᱠᱚ ᱟᱨ ᱠᱚᱨᱞᱟᱵᱩᱱᱤ᱾ ᱛᱚ ᱩᱱᱟᱹᱜ ᱡᱟᱭᱜᱟ ᱨᱮᱱ ᱟᱞᱮ ᱚᱲᱟᱜ ᱦᱚᱲ, ᱟᱞᱮ ᱵᱚᱝᱥᱚ ᱦᱚᱲ ᱱᱟᱦᱟᱜ ᱞᱮ ᱱᱚᱰᱮ ᱞᱮ ᱢᱤᱫ ᱴᱷᱮᱱ ᱟᱠᱟᱱᱟ᱾ ᱛᱚ ᱛᱮᱦᱮᱧᱟᱜ ᱵᱷᱤᱰᱤᱭᱳ ᱱᱟᱦᱟᱜ ᱟᱹᱰᱤ ᱤᱱᱴᱟᱨᱮᱥᱴᱤᱝ ᱦᱩᱭᱩᱜᱼᱟ ᱟᱨ ᱵᱷᱤᱰᱤᱭᱳ ᱵᱚ ᱧᱮᱞ ᱯᱩᱨᱟᱹᱣᱟ ᱢᱮᱱᱛᱮᱧ ᱟᱥᱚᱜ ᱠᱟᱱᱟ᱾ ᱛᱚ ᱥᱟᱱᱟᱢ ᱠᱚᱜᱮ ᱡᱚᱦᱟᱨ, ᱤᱧ ᱜᱮ ᱨᱚᱜᱷᱩᱱᱟᱛᱷ ᱥᱚᱨᱮᱱ, ᱨᱚᱜᱷᱩᱱᱟᱛᱷ ᱥᱚᱨᱮᱱ ᱤᱭᱩᱴᱩᱵᱽ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱫᱮᱞᱟ ᱵᱚ ᱛᱚᱵᱮ ᱵᱤᱥᱛᱤ ᱵᱟᱝ ᱵᱤᱞᱚᱢ ᱠᱟᱛᱮ ᱛᱮᱦᱮᱧᱟᱜ ᱵᱷᱤᱰᱤᱭᱳ ᱵᱚ ᱮᱦᱚᱵ ᱞᱮᱜᱮ᱾ ᱦᱚᱸ, ᱥᱟᱱᱟᱢ ᱠᱚᱜᱮ ᱡᱚᱦᱟᱨ᱾ ᱟᱨ ᱛᱮᱦᱮᱧ ᱟᱞᱮ ᱱᱚᱣᱟ ᱵᱟᱨᱣᱟᱝᱠᱚ ᱴᱚᱞᱟ ᱨᱮ ᱟᱞᱮ ᱥᱚᱨᱮᱱ ᱵᱚᱝᱥᱚ ᱨᱤᱱ ᱦᱚᱲ ᱢᱟᱫᱷᱮᱨ ᱦᱤᱞᱳᱜ ᱫᱚᱞᱮ, ᱦᱳᱭ, ᱦᱚᱞᱟ ᱫᱚᱞᱮ ᱴᱟᱺᱰᱤ ᱵᱚᱸᱜᱟᱭᱮᱱᱟ, ᱛᱮᱦᱮᱧ ᱫᱚ ᱜᱚᱲᱟ ᱵᱚᱸᱜᱟ᱾ ᱟᱨ ᱟᱞᱮ ᱱᱚᱣᱟ ᱵᱚᱝᱥᱚ ᱨᱤᱱ ᱡᱟᱦᱟᱸ ᱜᱮ ᱢᱮᱱᱟᱜ ᱞᱮᱭᱟ, ᱱᱚᱣᱟ ᱢᱟᱹᱲᱠᱟᱹᱰᱤ, ᱢᱤᱡᱩᱨ ᱡᱷᱟᱹᱞᱤᱭᱟᱹ, ᱟᱹᱱᱫᱷᱟᱹᱨᱤᱭᱟᱹ ᱟᱨ ᱱᱚᱛᱮ ᱠᱟᱢᱟᱠᱷᱤᱭᱟᱹ ᱠᱚᱨᱮᱱ ᱡᱚᱛᱚ ᱟᱞᱮ ᱜᱩᱥᱴᱤ ᱞᱮ ᱢᱤᱫ ᱴᱷᱮᱱ ᱟᱠᱟᱱᱟᱞᱮ ᱟᱨ ᱫᱮᱣ ᱵᱷᱟᱹᱜᱤᱱ ᱠᱚᱞᱮ ᱡᱟᱣᱨᱟ ᱟᱠᱟᱫ ᱠᱚᱣᱟ᱾ ᱟᱨ ᱱᱚᱜᱼᱚᱭ ᱛᱟᱞᱮ ᱱᱚᱜᱼᱚ ᱱᱚᱝᱠᱟ ᱫᱮᱣ ᱵᱷᱟᱹᱜᱤᱱ ᱠᱚᱠᱚ ᱦᱮᱡ ᱟᱠᱟᱱᱟ ᱠᱚ, ᱢᱤᱥᱨᱟ ᱠᱚ ᱛᱟᱞᱮ ᱠᱚ ᱥᱮᱴᱮᱨ ᱟᱠᱟᱱᱟ ᱠᱚ᱾ ᱱᱚᱜᱼᱚ ᱱᱚᱝᱠᱟ ᱵᱮᱵᱚᱥᱛᱷᱟ ᱦᱩᱭ ᱟᱠᱟᱱᱟ᱾ ᱟᱹᱭᱩᱵ ᱴᱟᱭᱤᱢ ᱥᱚᱢᱚᱭ ᱠᱟᱱᱟ, ᱱᱤᱛᱚᱜ ᱱᱚᱣᱟ ᱡᱤᱞ ᱡᱚᱢ ᱵᱮᱵᱚᱥᱛᱷᱟ ᱦᱩᱭ ᱟᱠᱟᱱᱟ᱾ ᱱᱚᱜᱼᱚᱭ ᱱᱤᱛᱚᱜ ᱡᱤᱞ ᱡᱚᱢ ᱪᱟᱹᱞᱩ ᱦᱩᱭ ᱟᱠᱟᱱᱟ᱾ ᱟᱨ ᱱᱚᱣᱟ ᱵᱚᱸᱜᱟ ᱵᱩᱨᱩ ᱨᱮᱱᱟᱜ ᱠᱟᱛᱷᱟ ᱫᱚ ᱦᱩᱭᱩᱜ ᱠᱟᱱᱟ, ᱟᱵᱚ ᱥᱟᱱᱛᱟᱲ ᱠᱷᱮᱨᱣᱟᱲ ᱨᱮ ᱛᱟᱵᱚ ᱢᱮᱱᱟᱜᱼᱟ ᱴᱟᱺᱰᱤ ᱵᱚᱸᱜᱟ, ᱵᱩᱨᱩ ᱵᱚᱸᱜᱟ ᱛᱟᱵᱚ ᱫᱚ ᱢᱟᱨᱟᱝ ᱵᱚᱸᱜᱟ ᱠᱟᱱᱟ᱾ ᱱᱚᱣᱟ ᱠᱚᱵᱚ ᱵᱚᱸᱜᱟ ᱞᱮᱠᱷᱟᱱ ᱟᱵᱚ ᱥᱮᱫᱟᱭ ᱠᱷᱚᱱ ᱛᱟᱵᱚ ᱢᱮᱱᱟᱜ ᱟᱹᱜᱩ ᱟᱠᱟᱫ, ᱟᱵᱚ ᱱᱟᱯᱟᱭ ᱨᱮᱜᱮ ᱵᱚ ᱛᱟᱦᱮᱱᱟ᱾ ᱨᱩᱣᱟᱹ ᱦᱟᱹᱥᱩ ᱪᱮ ᱟᱨ ᱡᱟᱦᱟᱱᱟᱜ ᱯᱤᱲᱟᱹ ᱱᱟᱲᱟ ᱠᱚ ᱟᱞᱚ ᱵᱟᱡᱟᱜ ᱢᱟ ᱢᱮᱱᱛᱮ ᱟᱵᱚ ᱫᱚ ᱜᱚᱲᱟ ᱠᱚᱨᱮ ᱟᱨ ᱴᱟᱺᱰᱤ ᱠᱚᱨᱮ ᱵᱚ ᱵᱚᱸᱜᱟᱜᱼᱟ᱾ ᱟᱫᱚ ᱱᱩᱭ ᱢᱤᱡᱩᱨ ᱡᱷᱟᱹᱞᱤᱭᱟᱹ ᱨᱤᱱᱤᱡ ᱤᱧ ᱦᱚᱯᱚᱱ ᱟᱭᱳ ᱦᱚᱸᱭ ᱥᱮᱴᱮᱨ ᱟᱠᱟᱱᱟᱭ᱾ ᱱᱩᱭ ᱡᱟᱦᱳ ᱵᱤᱪᱟᱨᱟ ᱵᱩᱰᱷᱤ, ᱢᱟᱱᱮ ᱵᱩᱰᱷᱤ ᱤᱫᱤᱭᱮᱱ ᱜᱮᱭᱟᱭ, ᱱᱚᱜᱼᱚᱭ ᱥᱮᱴᱮᱨ ᱟᱠᱟᱱᱟᱭ᱾ ᱟᱨ ᱢᱤᱡᱩᱨ ᱡᱷᱟᱹᱞᱤᱭᱟᱹ ᱨᱤᱱ ᱱᱩᱠᱩ ᱤᱧ ᱦᱤᱞᱤ ᱛᱮᱠᱚ ᱠᱚ ᱦᱚᱸᱠᱚ ᱥᱮᱴᱮᱨ ᱟᱠᱟᱱᱟ ᱠᱚ᱾ ᱦᱳᱭ, ᱱᱩᱭ ᱱᱟᱦᱟᱜ ᱟᱭᱳ ᱵᱩᱰᱷᱤ ᱛᱟᱞᱮ, ᱟᱞᱮ ᱵᱚᱝᱥᱚ ᱨᱮ ᱱᱤᱛᱚᱜ ᱫᱚ ᱵᱟᱨᱭᱟ ᱜᱮ ᱵᱩᱲᱦᱤ ᱠᱤᱱ ᱥᱟᱨᱮᱡ ᱟᱠᱟᱱᱟ ᱠᱤᱱ, ᱢᱤᱫᱴᱟᱝ ᱢᱟᱹᱲᱠᱟᱹᱰᱤ ᱨᱮ ᱟᱨ ᱱᱤᱛᱚᱜ ᱫᱚ ᱢᱤᱫᱴᱟᱝ ᱢᱤᱡᱩᱨ ᱡᱷᱟᱹᱞᱤᱭᱟᱹ ᱨᱮ ᱢᱮᱱᱟᱜ ᱠᱤᱱᱟ, ᱱᱩᱭ ᱤᱧ ᱦᱚᱯᱚᱱ ᱟᱭᱳ ᱛᱟᱹᱠᱤᱱ᱾ ᱟᱛᱮ ᱦᱚᱯᱚᱱ ᱟᱭᱳ, ᱟᱨ ᱱᱚᱣᱟ ᱡᱮ ᱵᱚ ᱵᱚᱸᱜᱟᱭᱮᱱᱟ ᱵᱚ, ᱦᱚᱞᱟ ᱫᱚᱵᱚ ᱴᱟᱺᱰᱤ ᱨᱮᱵᱚ ᱵᱚᱸᱜᱟᱭᱮᱱᱟ, ᱛᱮᱦᱮᱧ ᱫᱚ ᱜᱚᱲᱟ ᱨᱮᱵᱚ ᱵᱚᱸᱜᱟᱭᱮᱱᱟ᱾ ᱟᱨ ᱪᱮᱫ ᱞᱮᱠᱟ ᱫᱷᱟᱨᱟ ᱵᱩᱡᱷᱟᱹᱣ ᱮᱱᱟ? ᱵᱮᱥ ᱜᱮ ᱵᱩᱡᱷᱟᱹᱣ ᱮᱱᱟ᱾ ᱦᱳᱭ, ᱟᱪᱪᱷᱟ, ᱴᱷᱤᱠ ᱜᱮᱭᱟ᱾ ᱡᱚᱢ ᱠᱮᱜᱼᱟ ᱵᱚ, ᱧᱩ ᱠᱮᱜᱼᱟ ᱵᱚ᱾ ᱦᱚᱸ᱾ ᱟᱨ ᱱᱩᱭ ᱫᱚ ᱛᱟᱞᱮ ᱟᱹᱱᱫᱷᱟᱹᱨᱤᱭᱟᱹ ᱤᱧ ᱦᱤᱞᱤ᱾ ᱱᱩᱠᱩ ᱠᱚᱦᱚᱸ ᱠᱚ ᱥᱮᱴᱮᱨ ᱟᱠᱟᱱᱟ ᱠᱚ᱾ ᱟᱨ ᱱᱩᱭ ᱦᱚᱸ ᱛᱟᱞᱮ ᱫᱚ ᱢᱟᱨᱟᱝ ᱤᱧ ᱦᱤᱞᱤ ᱠᱟᱱᱟᱭ ᱛᱟᱞᱮ, ᱟᱹᱱᱫᱷᱟᱹᱨᱤᱭᱟᱹ ᱨᱤᱱᱤᱡ᱾ ᱟᱨ ᱱᱩᱠᱩ ᱛᱚ ᱟᱞᱮᱨᱮᱱ ᱜᱤᱫᱽᱨᱟᱹ ᱠᱚ, ᱱᱩᱠᱩ ᱫᱮᱣ ᱵᱷᱟᱹᱜᱤᱱ ᱠᱚᱞᱮ ᱱᱮᱣᱛᱟ ᱟᱠᱟᱫ ᱠᱚᱣᱟ ᱠᱚ, ᱱᱩᱠᱩ ᱦᱚᱸᱠᱚ ᱥᱮᱴᱮᱨ ᱟᱠᱟᱱᱟ ᱠᱚ᱾ ᱟᱨ ᱱᱚᱰᱮ ᱱᱚᱜᱼᱚ ᱱᱚᱛᱮ ᱫᱚ ᱯᱷᱩᱲᱩᱜ ᱠᱚᱠᱚ ᱯᱟᱹᱴᱤ ᱵᱟᱲᱟᱭᱮᱫᱼᱟ ᱛᱟᱵᱚ, ᱯᱮᱲᱟ ᱠᱚ ᱡᱟᱦᱟᱸ ᱠᱚ ᱦᱮᱡ ᱟᱠᱟᱱᱟ ᱠᱚ᱾ ᱚᱱᱟ ᱱᱟᱦᱟᱜ ᱞᱮᱴᱚ ᱠᱚᱢᱟ ᱡᱚᱢ ᱥᱟᱹᱛ ᱤᱫᱤ ᱜᱚᱫ ᱮᱱᱟ, ᱱᱤᱛᱚᱜ ᱫᱚ ᱱᱟᱦᱟᱜ ᱫᱟᱠᱟ ᱡᱚᱢ ᱞᱟᱹᱜᱤᱫ ᱱᱟᱦᱟᱜ ᱵᱮᱵᱚᱥᱛᱷᱟᱜ ᱠᱟᱱᱟ᱾ ᱟᱫᱚ ᱯᱷᱩᱲᱩᱜ ᱠᱚ ᱯᱟᱛᱲᱟ ᱠᱚ ᱯᱟᱹᱴᱤ ᱦᱩᱭᱩᱜ ᱠᱟᱱᱟ᱾ ᱟᱨ ᱱᱩᱭ ᱫᱚ ᱛᱟᱞᱮ ᱵᱷᱟᱹᱜᱽᱱᱟᱹ ᱵᱟᱹᱦᱩ, ᱥᱩᱢᱟᱯᱩᱨ ᱨᱤᱱᱤᱡ ᱵᱷᱟᱹᱜᱽᱱᱟᱹ ᱵᱟᱹᱦᱩ᱾ ᱟᱨ ᱱᱩᱭ ᱦᱟᱲᱚ ᱵᱟᱹᱲᱤ ᱤᱧ ᱫᱟᱹᱭ, ᱱᱩᱭ ᱫᱚ ᱢᱟᱨᱟᱝ ᱫᱟᱹᱭ ᱠᱟᱱᱟᱭ ᱛᱟᱞᱮ᱾ ᱡᱟᱦᱳ, ᱥᱮᱴᱮᱨ ᱟᱠᱟᱱᱟ᱾ ᱦᱳᱭ, ᱥᱮᱴᱮᱨ ᱟᱠᱟᱱᱟ᱾ ᱦᱳᱭ, ᱱᱩᱭ ᱛᱟᱞᱮ ᱵᱷᱟᱹᱜᱽᱱᱟᱹ ᱠᱩᱲᱤ, ᱯᱚᱛᱱᱟ ᱨᱤᱱᱤᱡ ᱵᱷᱟᱹᱜᱽᱱᱟᱹ ᱠᱩᱲᱤ, ᱱᱩᱠᱩ ᱠᱚᱦᱚᱸ ᱠᱚ ᱦᱮᱡ ᱥᱮᱴᱮᱨ ᱟᱠᱟᱱ ᱜᱮᱭᱟ ᱠᱚ᱾ ᱟᱨ ᱦᱩᱭᱩᱜ ᱠᱟᱱᱟ ᱛᱚ ᱟᱹᱱᱫᱷᱟᱹᱨᱤᱭᱟᱹ ᱨᱮᱱ ᱤᱧ ᱫᱟᱫᱟ ᱛᱟᱠᱚ ᱠᱚ ᱞᱮ ᱦᱮᱡ ᱥᱮᱴᱮᱨ ᱟᱠᱟᱱᱟ᱾ ᱡᱟᱦᱳ, ᱟᱵᱚ ᱢᱤᱫᱴᱤᱡ ᱱᱟᱯᱟᱭ ᱨᱮᱜᱮ ᱵᱚ ᱛᱟᱦᱮᱱ ᱢᱟ ᱢᱮᱱᱛᱮ ᱱᱚᱣᱟ ᱵᱚᱸᱜᱟ ᱵᱩᱨᱩ ᱟᱥᱟ ᱵᱷᱚᱨᱥᱟ ᱫᱚ ᱟᱵᱚ ᱫᱚ ᱡᱚᱛᱚ ᱥᱟᱱᱟᱢ ᱢᱟᱹᱱᱢᱤ ᱠᱚᱜᱮ ᱵᱚᱸᱜᱟ ᱵᱩᱨᱩ ᱪᱮᱛᱟᱱ ᱨᱮᱱ ᱠᱟᱱ ᱜᱮᱭᱟ ᱵᱚ᱾ ᱵᱚᱸᱜᱟ ᱵᱩᱨᱩ ᱠᱚ ᱡᱩᱫᱤ ᱴᱷᱤᱠ ᱵᱚ ᱯᱮᱨᱮᱡ ᱩᱢᱟᱹᱲ ᱠᱚᱣᱟ, ᱮᱱᱠᱷᱟᱱ ᱫᱚ ᱟᱵᱚ ᱦᱚᱸ ᱱᱟᱯᱟᱭ ᱨᱮᱜᱮ ᱵᱚ ᱛᱟᱦᱮᱱᱟ᱾ ᱟᱨ ᱵᱚᱸᱜᱟ ᱵᱩᱨᱩ ᱪᱮᱛᱟᱱ ᱨᱮ ᱟᱵᱚᱣᱟᱜ ᱢᱟ ᱯᱷᱩᱞ ᱵᱤᱥᱣᱟᱥ ᱢᱮᱱᱟᱜᱼᱟ᱾ ᱟᱨ ᱢᱮᱱᱛᱮ ᱱᱩᱠᱩ ᱵᱟᱦᱟᱜᱟᱲ ᱠᱚᱨᱮᱱ ᱱᱩᱠᱩ ᱦᱚᱯᱚᱱ ᱨᱮᱱ ᱛᱮᱠᱚ ᱠᱚᱦᱚᱸ ᱠᱚ ᱥᱮᱴᱮᱨ ᱟᱠᱟᱱ ᱜᱮᱭᱟ ᱠᱚ᱾ ᱮᱴᱟᱜ ᱢᱮᱴᱟᱜ ᱱᱮᱣᱛᱟ ᱜᱤᱨᱟᱹ ᱥᱟᱠᱟᱢ ᱧᱟᱢ ᱥᱟᱶ ᱛᱮᱠᱚ ᱥᱮᱴᱮᱨ ᱟᱠᱟᱱ ᱜᱮᱭᱟ ᱠᱚ᱾ ᱫᱟᱫᱟ, ᱢᱟᱥᱮ ᱛᱟᱞᱟᱝ ᱞᱟᱹᱭ ᱧᱚᱜ ᱢᱮ ᱢᱤᱫ ᱵᱟᱨ ᱯᱚᱫ᱾ ᱟᱵᱚ ᱢᱟ ᱦᱚᱞᱟ ᱵᱚ ᱴᱟᱺᱰᱤ ᱨᱮᱵᱚ ᱵᱚᱸᱜᱟᱭᱮᱱᱟ, ᱛᱮᱦᱮᱧ ᱜᱚᱲᱟ ᱨᱮᱵᱚ ᱵᱚᱸᱜᱟᱭᱮᱱᱟ ᱵᱚ᱾ ᱟᱨ ᱵᱚᱸᱜᱟ ᱵᱩᱨᱩ ᱠᱚᱦᱚᱸ ᱵᱚ ᱯᱮᱨᱮᱡ ᱩᱢᱟᱹᱲ ᱠᱮᱫ ᱠᱚᱣᱟ ᱵᱚ᱾ ᱛᱚᱵᱮ ᱢᱟᱥᱮ ᱚᱱᱟ ᱵᱟᱵᱚᱫ ᱛᱮ ᱢᱤᱫ ᱵᱟᱨ ᱯᱚᱫ ᱠᱟᱹᱴᱤᱡ ᱢᱮᱱ ᱧᱚᱜ ᱵᱤᱱ᱾ ᱦᱳᱭ, ᱟᱫᱚ ᱱᱚᱜᱼᱚ ᱱᱚᱝᱠᱟ ᱵᱚᱝᱥᱚ ᱞᱮ ᱟᱫ ᱟᱠᱟᱱᱟ ᱱᱟᱦᱟᱜ᱾ ᱟᱯᱟᱫ ᱞᱮᱠᱟᱨᱮ ᱟᱯᱟᱫ ᱩᱛᱟᱹᱨ ᱟᱠᱟᱱ ᱛᱟᱦᱮᱸᱫ᱾ ᱟᱫᱚ ᱟᱹᱰᱤ ᱵᱟᱹᱲᱤ ᱨᱮ ᱵᱚᱝᱥᱚ ᱞᱮ ᱧᱟᱯᱟᱢ ᱟᱠᱟᱱᱟ ᱱᱤᱛᱚᱝ᱾ ᱛᱚᱵᱮ ᱡᱟ ᱵᱤᱦᱳ ᱟᱠᱚᱣᱟᱜ ᱠᱷᱚᱵᱚᱨ ᱧᱟᱢᱛᱮ ᱤᱧ ᱢᱟᱦᱫᱮᱨ ᱞᱤᱧ ᱥᱮᱴᱮᱨ ᱟᱠᱟᱱ ᱜᱮᱭᱟ᱾ ᱦᱚᱞᱟ ᱴᱟᱺᱰᱤ ᱨᱮᱞᱮ ᱵᱚᱸᱜᱟᱭᱮᱱᱟᱞᱮ, ᱵᱩᱨᱩᱭᱮᱱᱟᱞᱮ ᱵᱮᱥ ᱜᱮ᱾ ᱛᱮᱦᱮᱧ ᱟᱫᱚ ᱜᱚᱲᱟ ᱨᱮ ᱱᱚᱜᱼᱚᱭ ᱞᱮ ᱵᱚᱸᱜᱟ ᱵᱩᱨᱩ ᱠᱟᱛᱮ ᱱᱚᱜᱼᱚᱭ ᱡᱚᱛᱚᱣᱟᱜ ᱱᱟᱭ ᱜᱮ ᱱᱟᱯᱟᱭ ᱜᱮ᱾ ᱟᱫᱚ ᱚᱱᱟ ᱠᱚ ᱵᱮᱵᱚᱥᱛᱷᱟ ᱦᱩᱭ ᱠᱟᱛᱮ ᱱᱤᱛᱚᱝ ᱡᱚᱢ ᱧᱩ ᱫᱮ ᱵᱷᱟᱹᱜᱤᱱ ᱡᱚᱛᱚ ᱱᱚᱣᱟ ᱪᱟᱹᱞᱩ ᱟᱠᱟᱱ ᱛᱟᱵᱚᱱᱟ᱾ ᱟᱫᱚ ᱚᱱᱟᱜᱮ ᱥᱟᱭ ᱥᱟᱭ ᱡᱚᱦᱟᱨ ᱛᱟᱵᱚᱱ, ᱚᱱᱟᱜᱮ ᱟᱛᱟᱝ ᱠᱟᱜ ᱢᱮ᱾ ᱢᱟᱥᱮ ᱫᱟᱫᱟ, ᱟᱹᱵᱤᱱᱟᱜ ᱯᱚᱨᱤᱪᱚᱭ ᱢᱟᱲᱟᱝ ᱞᱟᱹᱭ ᱵᱤᱱ᱾ ᱟᱹᱵᱤᱱᱟᱜ ᱧᱩᱛᱩᱢ ᱪᱮᱫ? ᱚᱠᱟ ᱴᱚᱞᱟ ᱠᱟᱱᱟ? ᱦᱳᱭ ᱵᱚᱭᱦᱟ, ᱟᱹᱞᱤᱧ ᱫᱚ ᱵᱟᱨᱚᱵᱟᱝᱠᱚ ᱴᱚᱞᱟ ᱨᱮ ᱢᱮᱱᱟᱜ ᱞᱤᱧᱟ᱾ ᱥᱟᱞᱠᱷᱟᱱ ᱥᱚᱨᱮᱱ ᱠᱟᱱᱟᱞᱤᱧ᱾ ᱦᱚᱸ, ᱟᱨ ᱡᱚ ᱟᱵᱚ ᱱᱚᱜᱼᱚᱭ ᱵᱚ ᱴᱟᱺᱰᱤ ᱵᱚᱸᱜᱟ ᱠᱮᱜᱼᱟ, ᱦᱚᱞᱟ ᱴᱟᱺᱰᱤ ᱨᱮᱵᱚ ᱵᱚᱸᱜᱟᱭᱮᱱᱟ, ᱛᱮᱦᱮᱧ ᱜᱚᱲᱟ ᱨᱮᱵᱚ ᱵᱚᱸᱜᱟᱭᱮᱱᱟ ᱵᱚ, ᱟᱵᱚᱨᱮᱱ ᱵᱚᱸᱜᱟ ᱵᱩᱨᱩ ᱠᱚᱵᱚ ᱯᱮᱨᱮᱡ ᱩᱢᱟᱹᱲ ᱠᱮᱫ ᱠᱚᱣᱟ ᱵᱚ᱾ ᱦᱚᱸ᱾ ᱚᱱᱟ ᱵᱟᱵᱚᱫ ᱛᱮ ᱪᱮᱫ ᱠᱚᱵᱤᱱ ᱢᱮᱱᱟ ᱵᱤᱱ? ᱦᱳᱭ, ᱦᱚᱞᱟ ᱴᱟᱺᱰᱤ ᱠᱚᱨᱮᱞᱮ ᱵᱚᱸᱜᱟ ᱵᱟᱲᱟᱭᱮᱱᱟ, ᱵᱚᱸᱜᱟ ᱵᱩᱨᱩ ᱠᱚᱞᱮ ᱯᱮᱨᱮᱡ ᱩᱢᱟᱹᱲ ᱵᱟᱲᱟ ᱠᱮᱫ ᱠᱚᱣᱟ᱾ ᱛᱮᱦᱮᱧ ᱫᱚ ᱜᱚᱲᱟ ᱨᱮᱞᱮ ᱵᱚᱸᱜᱟᱭᱮᱱᱟ ᱟᱨ ᱯᱮᱨᱮᱡ ᱩᱢᱟᱹᱲ ᱵᱟᱲᱟ ᱠᱮᱫ ᱠᱚᱣᱟᱞᱮ ᱱᱟᱭ ᱜᱮ ᱱᱟᱯᱟᱭ ᱜᱮ᱾ ᱱᱤᱛᱚᱜ ᱡᱚᱢ ᱧᱩ ᱵᱟᱲᱟ ᱠᱟᱛᱮ ᱜᱮ ᱱᱚᱛᱮ ᱨᱮᱞᱮ ᱵᱤᱥᱨᱟᱢ ᱵᱟᱲᱟ ᱧᱚᱜ ᱠᱟᱱᱟ᱾ ᱦᱳᱭ, ᱱᱩᱠᱩ ᱛᱟᱞᱮ ᱯᱮᱲᱟ ᱠᱚ᱾ ᱡᱟᱦᱳ, ᱟᱹᱰᱤ ᱠᱩᱥᱤ ᱨᱟᱹᱥᱠᱟᱹ ᱨᱮᱜᱮ ᱡᱚᱛᱚ ᱜᱮ ᱢᱮᱱᱟᱜ ᱞᱮᱭᱟ᱾ ᱦᱳᱭ, ᱱᱩᱭ ᱛᱟᱞᱮ ᱟᱞᱮᱭᱤᱡ ᱵᱟᱹᱦᱩ, ᱛᱟᱞᱮ ᱟᱞᱮ ᱥᱚᱨᱮᱱ ᱠᱚᱭᱤᱡ ᱵᱟᱹᱦᱩ ᱛᱟᱞᱮ ᱢᱤᱫᱴᱤᱡ ᱢᱮᱱᱟᱭᱟ, ᱱᱩᱭ ᱩᱰᱤ ᱯᱚᱦᱚᱭ ᱪᱷᱩᱴᱟᱹᱣ ᱟᱠᱟᱱᱟ, ᱫᱟᱠᱟ ᱩᱛᱩ ᱤᱥᱤᱱᱮ ᱪᱷᱩᱴᱟᱹᱣ ᱟᱠᱟᱱᱟ᱾ ᱟᱨ ᱢᱟᱥᱮ ᱵᱟᱹᱦᱩ, ᱞᱟᱹᱭ ᱧᱚᱜ ᱵᱤᱱ, ᱟᱵᱚ ᱢᱟ ᱦᱚᱞᱟ ᱵᱚ ᱴᱟᱺᱰᱤ ᱨᱮᱵᱚ ᱵᱚᱸᱜᱟᱭᱮᱱᱟ, ᱛᱮᱦᱮᱧ ᱢᱟ ᱜᱚᱲᱟ ᱨᱮᱵᱚ ᱵᱚᱸᱜᱟᱭᱮᱱᱟ ᱵᱚ, ᱟᱨ ᱱᱤᱛᱚᱜ ᱫᱚ ᱱᱚᱰᱮ ᱫᱚ ᱪᱮᱫ ᱡᱤᱞ ᱵᱤᱱ ᱤᱥᱤᱱ ᱞᱟᱹᱜᱤᱫ ᱪᱮ ᱪᱮᱫ ᱵᱤᱱ ᱪᱚᱸᱫᱟᱭᱟ? ᱠᱟᱹᱥᱤ ᱡᱤᱞ ᱞᱤᱧ ᱤᱥᱤᱱ ᱞᱟᱹᱜᱤᱫ᱾ ᱠᱟᱹᱥᱤ ᱡᱤᱞ? ᱠᱟᱹᱥᱤ ᱡᱤᱞ, ᱦᱳᱭ᱾ ᱦᱳᱭ, ᱦᱳᱭ, ᱦᱳᱭ᱾ ᱮᱱᱟᱝ ᱫᱚᱞᱮ ᱤᱥᱤᱱ ᱠᱮᱜᱼᱟ ᱠᱚᱨᱦᱟ ᱠᱚ, ᱞᱮᱴᱚ ᱠᱚ, ᱡᱚᱢ ᱠᱮᱜᱼᱟ ᱞᱮ᱾ ᱟᱫᱚ ᱱᱤᱛᱚᱜ ᱫᱚ ᱱᱟᱦᱟᱜ ᱱᱚᱣᱟ ᱠᱟᱹᱥᱤ ᱡᱤᱞ ᱞᱮ ᱤᱥᱤᱱᱟ᱾ ᱦᱳᱭ, ᱟᱹᱵᱤᱱᱟᱜ ᱧᱩᱛᱩᱢ ᱠᱟᱹᱴᱤᱡ ᱪᱮᱫ ᱞᱟᱹᱭ ᱧᱚᱜ ᱵᱤᱱ᱾ ᱤᱧᱟᱹᱜ ᱧᱩᱛᱩᱢ ᱛᱤᱧ ᱫᱚ ᱛᱷᱩᱝᱜᱽᱞᱤ ᱠᱚ ᱦᱚᱦᱚᱣᱟᱹᱧᱟ᱾ ᱟᱨ ᱧᱩᱛᱩᱢ ᱛᱤᱧ ᱫᱚ ᱢᱟᱫᱷᱚᱵᱤ᱾ ᱟᱨ ᱢᱟᱫᱷᱚᱵᱤ ᱪᱮᱫ? ᱢᱟᱨᱰᱤ᱾ ᱥᱚᱨᱮᱱ ᱚᱲᱟᱜ ᱨᱤᱧ ᱡᱟᱶᱟᱭ ᱠᱟᱱᱟ, ᱥᱚᱨᱮᱱ ᱚᱲᱟᱜ ᱨᱮᱜᱮ ᱞᱮ ᱵᱚᱸᱜᱟᱜ ᱠᱟᱱᱟ᱾ ᱚ ᱦᱚᱸ, ᱫᱷᱚᱱᱭᱚᱵᱟᱫ᱾ ᱦᱳᱭ, ᱦᱳᱭ᱾ ᱟᱫᱚ ᱥᱚᱨᱮᱱ ᱚᱲᱟᱜ ᱨᱮ ᱵᱚᱸᱜᱟ ᱵᱟᱹᱞᱤᱧ ᱧᱮᱞ ᱟᱠᱟᱫ, ᱱᱤᱭᱟᱹ ᱫᱷᱟᱣ ᱯᱷᱟᱥᱴ ᱡᱚᱠᱷᱟ ᱞᱤᱧ ᱧᱮᱞ ᱠᱮᱜᱼᱟ᱾ ᱚ ᱦᱚᱸ᱾ ᱱᱩᱭ ᱫᱚ ᱛᱟᱦᱞᱮ ᱟᱞᱮᱭᱤᱡ ᱱᱟᱭᱠᱮ ᱛᱟᱦᱮᱸ ᱠᱟᱱᱟᱭ ᱛᱟᱦᱮᱸᱫ᱾ ᱱᱟᱭᱠᱮ, ᱟᱹᱵᱤᱱ ᱢᱟ ᱱᱟᱭᱠᱮ ᱵᱤᱱ ᱵᱚᱸᱜᱟ ᱵᱩᱨᱩ ᱠᱮᱜᱼᱟ ᱵᱤᱱ, ᱡᱚ ᱟᱵᱚ ᱥᱚᱨᱮᱱ ᱵᱟᱹᱠᱷᱩᱞ ᱨᱮ ᱦᱚᱞᱟ ᱵᱚ ᱵᱚᱸᱜᱟᱭᱮᱱᱟ ᱵᱚ ᱴᱟᱺᱰᱤ ᱨᱮ, ᱛᱮᱦᱮᱧ ᱢᱟ ᱜᱚᱲᱟ ᱨᱮᱵᱚ ᱵᱚᱸᱜᱟᱭᱮᱱᱟ ᱵᱚ᱾ ᱚᱱᱟ ᱵᱟᱵᱚᱫ ᱛᱮ ᱢᱤᱫ ᱵᱟᱨ ᱯᱚᱫ ᱪᱮᱫ ᱠᱚᱵᱤᱱ ᱢᱮᱱ ᱠᱷᱟᱱ ᱢᱟᱥᱮ ᱢᱮᱱ ᱧᱚᱜ ᱵᱤᱱ᱾ ᱦᱳᱭ, ᱛᱚ ᱟᱹᱞᱤᱧᱟᱜ ᱨᱚᱲ ᱯᱚᱫ ᱢᱤᱫ ᱵᱟᱨ ᱯᱚᱫ ᱞᱤᱧ᱾ ᱦᱳᱭ, ᱟᱹᱵᱤᱱᱟᱜ ᱯᱚᱨᱤᱪᱚᱭ ᱯᱩᱭᱞᱩ ᱠᱟᱹᱴᱤᱡ ᱢᱮᱱ ᱧᱚᱜ ᱵᱤᱱ᱾ ᱟᱹᱞᱤᱧᱟᱜ ᱧᱩᱛᱩᱢ ᱫᱚ ᱨᱚᱜᱷᱩ ᱥᱚᱨᱮᱱ, ᱡᱟᱹᱛᱤ ᱛᱟᱹᱞᱤᱧ ᱱᱟᱦᱟᱜ ᱥᱚᱨᱮᱱ ᱠᱟᱱᱟᱞᱤᱧ᱾ ᱟᱹᱛᱩ ᱵᱟᱨᱚᱵᱟᱝᱠᱚ᱾ ᱥᱟᱱᱟᱢ ᱠᱚᱜᱮ ᱤᱧᱟᱹᱜ ᱯᱟᱦᱴᱟ ᱠᱷᱚᱱᱟᱜ ᱨᱟᱹᱥᱠᱟᱹ ᱥᱟᱛᱞᱟᱜ ᱪᱟᱞ ᱟᱠᱚ ᱠᱟᱱᱟ᱾ ᱤᱧᱟᱹᱜ ᱢᱮᱱ ᱩᱫᱽᱫᱮᱥᱥᱚ ᱤᱫᱤ ᱞᱮᱠᱟ ᱛᱮᱫᱚ ᱵᱚᱸᱜᱟ ᱵᱩᱨᱩ ᱠᱚᱫᱚ ᱡᱚᱛᱚᱜᱤᱧ ᱯᱩᱨᱩᱱ ᱟᱠᱟᱫ ᱠᱚᱜᱮᱭᱟ ᱞᱮᱠᱟᱧ ᱵᱩᱡᱷᱟᱹᱣᱮᱫᱼᱟ᱾ ᱟᱨ ᱡᱟᱹᱥᱛᱤ ᱟᱨ ᱪᱮᱫ ᱵᱟᱝᱞᱤᱧ ᱢᱮᱱᱟ᱾ ᱤᱱᱟᱹᱜ ᱨᱮᱜᱮ? ᱤᱱᱟᱹᱜ ᱨᱮᱜᱮ᱾ ᱦᱳᱭ᱾ ᱱᱩᱭ ᱫᱚ ᱛᱟᱞᱮ ᱱᱟᱭ ᱪᱷᱩᱴᱟᱹᱣ, ᱩᱛᱤ ᱥᱩᱛᱤ ᱪᱷᱩᱴᱟᱹᱣ ᱠᱟᱱᱟ, ᱵᱮᱰᱮ ᱦᱚᱸᱭ ᱪᱷᱩᱴᱟᱹᱣᱟ ᱱᱩᱭ ᱵᱟᱹᱦᱩ ᱠᱩᱲᱤ ᱛᱟᱞᱮ ᱠᱷᱟᱱ᱾ ᱤᱧ ᱛᱟᱞᱮ ᱟᱭᱳ ᱥᱚᱠᱛᱚ ᱟᱹᱰᱤ ᱱᱟᱯᱟᱭ ᱥᱤᱵᱤᱞ ᱥᱤᱵᱤᱞ ᱩᱛᱩᱭᱟ᱾ ᱱᱩᱠᱩ ᱢᱮᱨᱚᱢ ᱱᱟᱦᱟᱜ ᱠᱚ ᱟᱹᱨᱩᱵ ᱠᱟᱱᱟ, ᱱᱩᱭ ᱢᱮᱨᱚᱢ ᱱᱟᱦᱟᱜ ᱠᱚ ᱜᱮᱫᱮ ᱞᱟᱹᱜᱤᱫ᱾ ᱠᱟᱹᱥᱤ ᱠᱟᱱᱟ, ᱢᱟᱨᱟᱝ ᱠᱟᱹᱥᱤ᱾ ᱢᱟᱨᱟᱝ ᱠᱟᱹᱥᱤ ᱠᱟᱱᱟ ᱵᱟ? ᱦᱩᱭᱩᱜᱼᱟ 18 ᱠᱤᱞᱳ ᱜᱟᱱ ᱫᱚ᱾ ᱦᱚᱸ, ᱩᱱᱟᱹᱜ ᱜᱮᱵᱚ ᱡᱟᱨᱦᱟ ᱠᱟᱱ ᱫᱚ ᱡᱟᱶᱟᱭ᱾ ᱦᱳᱭ, ᱦᱳᱭ᱾ ᱟᱨ ᱟᱹᱰᱤ ᱦᱟᱢᱟᱞ ᱠᱟᱱᱟ᱾ ᱟᱹᱰᱤ ᱦᱟᱢᱟᱞ ᱠᱟᱱᱟᱭ ᱢᱟᱢᱚ, ᱟᱨ ᱡᱟᱦᱟᱸᱭ ᱠᱚᱯᱮ ᱧᱮᱞᱮᱫ ᱠᱷᱟᱱ ᱫᱚ ᱨᱚᱜᱷᱩᱱᱟᱛᱷ ᱥᱚᱨᱮᱱ ᱤᱭᱩᱴᱩᱵᱽ ᱪᱮᱱᱮᱞ ᱥᱟᱵᱥᱠᱨᱟᱭᱤᱵ ᱟᱨ ᱞᱟᱭᱤᱠ ᱯᱮ, ᱠᱚᱢᱮᱱᱴ ᱠᱟᱜ ᱯᱮ᱾ ᱟᱨ ᱪᱮᱫ ᱞᱮᱠᱟ ᱞᱮ ᱧᱮᱞᱚᱜ ᱠᱟᱱᱟ, ᱡᱟᱶᱟᱭ ᱠᱚ ᱠᱟᱱᱟᱞᱮ ᱡᱚᱛᱚ᱾ ᱥᱟᱵ ᱧᱚᱜ ᱠᱟᱭ ᱯᱮ ᱡᱟᱶᱟᱭ ᱠᱚ᱾ ᱩᱱᱟᱹᱜ ᱢᱟᱨᱟᱝ ᱢᱮᱨᱚᱢ ᱠᱚ ᱮᱢ ᱟᱠᱟᱫ ᱞᱮ᱾ ᱥᱮᱛᱟᱜ ᱠᱷᱚᱱ ᱥᱤᱸᱜᱟᱹᱲ ᱦᱟᱹᱨᱤᱡ ᱞᱮ ᱜᱮᱫᱮ ᱠᱟᱱᱟ, ᱵᱟᱞᱮ ᱜᱮᱫ ᱵᱟᱞᱮ ᱪᱟᱵᱟ ᱫᱟᱲᱮᱭᱟᱭ ᱠᱟᱱᱟ ᱱᱤᱛᱚᱜ ᱦᱟᱹᱵᱤᱡ ᱦᱚᱸ ᱜᱮ᱾ ᱵᱷᱤᱱᱴᱤ ᱜᱮᱛᱚ ᱵᱟᱭ ᱞᱟᱥᱮᱨᱚᱜ ᱠᱟᱱᱟ ᱛᱟᱞᱮ᱾ ᱱᱚᱜᱼᱚᱭ 5ᱴᱟ, 6ᱴᱟ᱾ ᱵᱷᱤᱱᱴᱤ ᱱᱟᱜ ᱞᱟᱥᱮᱨᱚᱜᱼᱟ᱾ ᱟᱪᱪᱷᱟ, ᱴᱷᱤᱠ᱾ ᱵᱟᱭ ᱞᱟᱥᱮᱨᱚᱜ ᱠᱟᱱᱟ ᱛᱟᱞᱮ᱾ ᱵᱷᱤᱱᱴᱤ ᱱᱟᱜ ᱞᱟᱥᱮᱨᱚᱜᱼᱟ, ᱦᱚᱯᱚᱱ ᱮᱨᱟᱭ ᱛᱟᱠᱚ ᱠᱚ ᱟᱨ ᱵᱷᱟᱹᱜᱽᱱᱟᱹᱧ ᱠᱩᱲᱤ ᱛᱟᱠᱚ ᱱᱟᱦᱟᱜ ᱠᱚ ᱟᱹᱜᱩᱭᱟ ᱵᱷᱤᱱᱴᱤ ᱞᱟᱥᱮᱨᱟ᱾ ᱩᱱᱤ ᱥᱚᱰᱩ ᱢᱤᱫᱴᱤᱡ ᱵᱚᱦᱚᱜ ᱮ ᱥᱟᱯᱷᱟᱭᱟ, ᱱᱤᱛᱚᱜ ᱦᱚᱸ ᱜᱮ ᱟᱹᱣᱨᱤ ᱥᱟᱯᱷᱟ ᱪᱟᱵᱟᱭ ᱜᱮᱭᱟᱭ᱾ ᱨᱚᱭ ᱠᱟᱱᱟᱭ ᱱᱩᱭ᱾ ᱵᱮᱥ ᱫᱷᱟᱨᱟ ᱤᱭᱟᱹ᱾ ᱱᱩᱠᱩ ᱛᱟᱞᱮ ᱱᱚᱰᱮ ᱡᱟᱶᱟᱭ ᱠᱚ ᱛᱟᱞᱮ ᱱᱚᱰᱮ ᱠᱚ ᱪᱷᱩᱴᱟᱹᱣ ᱟᱠᱟᱱᱟ᱾ ᱱᱩᱠᱩ ᱛᱟᱞᱮ ᱡᱟᱶᱟᱭ, ᱱᱩᱭ ᱱᱚ ᱵᱮᱲᱟ ᱡᱟᱶᱟᱭ ᱛᱟᱞᱮ, ᱚᱱᱟ ᱪᱮᱫ, ᱚᱦᱚ᱾ ᱚᱸᱰᱮ ᱠᱟᱹᱥᱤ ᱜᱮᱫ ᱟᱠᱟᱱᱟᱭ᱾ ᱟᱫᱚ ᱢᱟᱥᱮ ᱟᱯᱮ ᱡᱟᱶᱟᱭ ᱠᱚ ᱛᱟᱵᱚ, ᱡᱟᱶᱟᱭ ᱠᱚᱢᱟ ᱱᱟᱦᱟᱜ ᱱᱟᱹᱦᱭᱟᱹᱨ ᱨᱮᱢᱟ ᱟᱯᱮᱭᱟᱜ ᱠᱚᱜᱮ ᱱᱟᱦᱟᱜ ᱠᱟᱹᱢᱤ ᱛᱟᱯᱮ ᱰᱷᱮᱨ ᱢᱮᱱᱟᱜᱼᱟ᱾ ᱢᱟᱥᱮ ᱱᱚᱣᱟ ᱡᱮ ᱦᱚᱞᱟ ᱢᱟ ᱡᱟᱦᱟᱸ ᱚᱱᱟ ᱢᱟ ᱦᱚᱞᱟ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ, ᱟᱹᱰᱤ ᱨᱟᱹᱥᱠᱟᱹ᱾ ᱟᱨ ᱛᱮᱦᱮᱧ ᱜᱚᱲᱟ ᱨᱮ ᱡᱮ ᱵᱚ ᱵᱚᱸᱜᱟᱭᱮᱱᱟ ᱵᱚ, ᱢᱟᱥᱮ ᱚᱱᱟ ᱵᱟᱵᱚᱫ ᱛᱮ ᱠᱟᱹᱴᱤᱡ ᱢᱤᱫ ᱵᱟᱨ ᱯᱚᱫ ᱠᱟᱹᱴᱤᱡ ᱞᱟᱹᱭ ᱧᱚᱜ, ᱟᱹᱵᱤᱱᱟᱜ ᱯᱚᱨᱤᱪᱚᱭ ᱢᱟᱲᱟᱝ ᱞᱟᱹᱭ ᱵᱤᱱ᱾ ᱟᱹᱞᱤᱧ ᱫᱚ ᱚᱲᱟᱜ ᱫᱚ ᱦᱩᱭᱩᱜ ᱠᱟᱱᱟ ᱡᱚᱥᱤᱯᱩᱨ, ᱟᱹᱛᱩ ᱦᱩᱭᱩᱜ ᱠᱟᱱᱟ ᱫᱩᱲᱠᱩ, ᱰᱤᱥᱴᱨᱤᱠᱴ ᱢᱚᱭᱩᱨᱵᱷᱚᱸᱡᱽ᱾ ᱟᱹᱞᱤᱧ ᱫᱚ ᱱᱚᱰᱮ ᱡᱟᱶᱟᱭ ᱜᱚᱢᱠᱮ ᱠᱟᱱᱟᱞᱤᱧ, ᱛᱟᱞᱟ ᱡᱟᱶᱟᱭ ᱠᱟᱱᱟᱞᱤᱧ᱾ ᱟᱨ ᱡᱚ ᱵᱚᱸᱜᱟ ᱵᱩᱨᱩ ᱦᱩᱭᱱᱟ, ᱵᱚᱦᱩᱛ ᱵᱷᱟᱹᱜᱤ ᱛᱮ ᱦᱩᱭᱱᱟ, ᱵᱚᱦᱩᱛ ᱱᱟᱯᱟᱭ ᱦᱩᱭᱱᱟ, ᱵᱚᱦᱩᱛ ᱨᱟᱹᱥᱠᱟᱹ ᱵᱩᱡᱷᱟᱹᱣᱱᱟ᱾ ᱚᱱᱟ ᱠᱷᱚᱱ ᱢᱟᱨᱟᱝ ᱟᱜ ᱡᱤᱱᱤᱥ ᱫᱚ ᱟᱨ ᱪᱮᱫ ᱦᱚᱸ ᱵᱟᱹᱱᱩᱜᱼᱟ᱾ ᱤᱱᱟᱹᱜᱮ ᱢᱟᱨᱟᱝ ᱠᱟᱛᱷᱟ ᱫᱚ᱾ ᱵᱮᱵᱚᱦᱟᱨ ᱠᱚᱦᱚᱸ ᱵᱚᱦᱩᱛ ᱱᱟᱯᱟᱭ, ᱡᱚᱢ ᱧᱩ, ᱨᱚᱲ ᱞᱟᱸᱫᱟ ᱡᱚᱛᱚ ᱜᱮ ᱱᱟᱯᱟᱭ ᱜᱮ᱾ ᱚᱱᱟ ᱠᱷᱚᱱᱟᱜ ᱤᱱᱟᱹᱜ ᱜᱮ ᱵᱟᱹᱲᱛᱤ, ᱟᱨ ᱚᱱᱟ ᱠᱷᱚᱱᱟᱜ ᱵᱟᱹᱲᱛᱤ ᱫᱚ ᱟᱹᱞᱤᱧ ᱵᱟᱭ ᱢᱮᱱ ᱥᱟᱱᱟᱭᱮᱫ ᱞᱤᱧᱟ, ᱤᱱᱟᱹᱜ ᱨᱮᱜᱮ ᱞᱤᱧ ᱢᱩᱪᱟᱹᱫ ᱨᱮ ᱠᱟᱹᱥᱤ ᱞᱤᱧ ᱥᱟᱵ ᱟᱠᱟᱫᱮᱭᱟ᱾ ᱱᱤᱛᱚᱜ ᱞᱤᱧ ᱠᱟᱴᱤᱝ ᱠᱮᱫᱮ ᱠᱷᱟᱱ ᱱᱟᱜ ᱡᱚᱢ ᱧᱩ ᱵᱮᱵᱚᱥᱛᱷᱟ ᱦᱩᱭᱩᱜᱼᱟ᱾ ᱳᱠᱮ, ᱟᱹᱰᱤ ᱟᱹᱰᱤ ᱥᱟᱨᱦᱟᱣ᱾ ᱡᱟᱶᱟᱭ, ᱟᱹᱵᱤᱱ ᱪᱮᱫ ᱠᱚ ᱠᱤᱪᱷᱩ ᱢᱤᱫ ᱵᱟᱨ ᱯᱚᱫ ᱵᱤᱱ ᱢᱮᱱ ᱧᱚᱜᱟ? ᱦᱳᱭ, ᱟᱹᱞᱤᱧ ᱫᱚ ᱟᱹᱞᱤᱧᱟᱜ ᱯᱚᱨᱤᱪᱚᱭ ᱦᱩᱭᱱᱟ ᱱᱚᱣᱟ ᱵᱮᱲᱟ ᱛᱟᱞᱮ ᱟᱹᱛᱩ᱾ ᱟᱫᱚ ᱱᱚᱰᱮ ᱫᱚ ᱱᱟᱦᱟᱜ ᱢᱟᱢᱚ ᱱᱟᱹᱭᱦᱟᱹᱨ ᱠᱟᱱᱟ ᱛᱟᱹᱞᱤᱧ᱾ ᱟᱫᱚ ᱱᱚᱰᱮ ᱵᱚᱸᱜᱟ ᱵᱩᱨᱩ ᱦᱩᱭᱩᱜ ᱠᱟᱱ ᱠᱷᱟᱱ ᱦᱮᱡ ᱥᱮᱴᱮᱨ ᱦᱩᱭ ᱟᱠᱟᱱ ᱜᱮᱭᱟ᱾ ᱟᱫᱚ ᱱᱚᱰᱮ ᱦᱳᱭ, ᱯᱮᱭᱟ ᱯᱩᱱᱭᱟᱹ ᱥᱚᱲᱩ ᱢᱮᱱᱟᱜ ᱟᱠᱟᱫ ᱞᱮᱭᱟ᱾ ᱟᱫᱚ ᱟᱹᱰᱤ ᱱᱚᱜᱼᱚ ᱱᱚᱝᱠᱟ ᱠᱟᱹᱥᱤ ᱜᱮᱫ ᱠᱚ ᱛᱟᱵᱚᱱ ᱪᱟᱹᱞᱩ ᱟᱠᱟᱱᱟ᱾ ᱟᱫᱚ ᱱᱚᱝᱠᱟ ᱜᱮ ᱟᱹᱰᱤ ᱨᱟᱹᱥᱠᱟᱹ ᱜᱮᱞᱮ ᱵᱩᱡᱷᱟᱹᱣᱮᱫᱼᱟ᱾ ᱟᱫᱚ ᱱᱚᱣᱟ ᱤᱥᱤᱱ ᱵᱟᱥᱟᱝ ᱵᱟᱲᱟ ᱠᱟᱛᱮ, ᱡᱚᱢ ᱧᱩ ᱠᱟᱛᱮᱱ, ᱟᱫᱚ ᱛᱟᱦᱮᱸ ᱦᱩᱭᱩᱜᱼᱟ ᱱᱟᱦᱟᱜ ᱛᱮᱦᱮᱧ ᱫᱚ᱾ ᱟᱫᱚ ᱜᱟᱯᱟ ᱫᱚ ᱵᱤᱫᱟᱹᱭ ᱱᱟᱦᱟᱜ ᱵᱚ ᱤᱫᱤᱭᱟ᱾ ᱟᱫᱚ ᱢᱟᱢᱚ ᱚᱲᱟᱜ ᱢᱮᱱ ᱠᱮᱫ ᱠᱷᱟᱱ ᱫᱚ ᱛᱤᱱᱟᱹᱜ ᱨᱟᱹᱥᱠᱟᱹ ᱵᱩᱡᱷᱟᱹᱜ ᱠᱟᱱᱟ? ᱦᱳᱭ, ᱟᱹᱰᱤ ᱨᱟᱹᱥᱠᱟᱹ ᱜᱮ ᱵᱩᱡᱷᱟᱹᱜ ᱠᱟᱱᱟ, ᱡᱮᱦᱮᱛᱩ ᱢᱟᱢᱚ ᱱᱟᱹᱭᱦᱟᱹᱨ ᱞᱤᱧ ᱦᱮᱡ ᱟᱠᱟᱱᱟ ᱮᱦᱚᱵ ᱱᱟᱦᱟᱜ᱾ ᱟᱫᱚ ᱟᱹᱰᱤ ᱨᱟᱹᱥᱠᱟᱹ ᱜᱮᱞᱤᱧ ᱵᱩᱡᱷᱟᱹᱣᱮᱫᱼᱟ᱾ ᱟᱪᱪᱷᱟ, ᱫᱷᱚᱱᱭᱚᱵᱟᱫ, ᱟᱹᱰᱤ ᱟᱹᱰᱤ ᱥᱟᱨᱦᱟᱣ᱾ ᱦᱚᱸ, ᱟᱪᱪᱷᱟ, ᱱᱩᱭ ᱦᱚᱸ ᱛᱟᱦᱚᱞᱮ ᱡᱟᱶᱟᱭ ᱠᱟᱱ ᱜᱮᱭᱟᱭ, ᱱᱩᱭ ᱦᱚᱸ ᱠᱮᱣᱚᱱᱡᱷᱚᱨ ᱰᱤᱥᱴᱨᱤᱠᱴ ᱠᱷᱚᱱᱮ ᱦᱮᱡ ᱟᱠᱟᱱᱟ ᱠᱤᱱ᱾ ᱟᱨ ᱟᱹᱞᱤᱧ ᱫᱚ ᱟᱹᱛᱩ ᱦᱩᱭᱱᱟ ᱵᱚᱨᱚᱵᱟᱲᱤ᱾ ᱱᱚᱛᱮ ᱠᱚᱭᱚᱜ ᱵᱤᱱ᱾ ᱟᱨ ᱡᱮᱞᱟ ᱢᱟ ᱦᱟᱸᱜ ᱛᱟᱞᱮ ᱠᱮᱱᱫᱩᱡᱷᱚᱨ, ᱛᱷᱟᱱᱟ ᱜᱷᱚᱥᱤᱯᱩᱨᱟ, ᱯᱳᱥᱴ ᱥᱟᱢᱠᱩᱱᱤᱰᱤ᱾ ᱟᱫᱚ ᱱᱚᱰᱮ ᱢᱟ ᱱᱟᱦᱟᱜ ᱢᱟᱢᱚ ᱱᱟᱹᱭᱦᱟᱹᱨ ᱯᱟᱥᱴᱟ ᱦᱤᱥᱟᱹᱵ ᱛᱮᱜᱮ ᱱᱟᱦᱟᱜ ᱠᱚ ᱱᱮᱣᱛᱟ ᱟᱠᱟᱫ ᱞᱮᱭᱟ ᱵᱚᱸᱜᱟ ᱡᱤᱞ ᱡᱚᱢ᱾ ᱟᱫᱚ ᱱᱚᱜᱼᱚᱭ ᱱᱟᱦᱟᱜ ᱵᱚᱸᱜᱟ ᱵᱩᱨᱩ ᱠᱚᱢᱟ ᱱᱟᱦᱟᱜ ᱱᱟᱯᱟᱭ ᱛᱮᱜᱮ ᱦᱩᱭᱮᱱᱟ᱾ ᱟᱨ ᱡᱟᱶᱟᱭ ᱜᱚᱢᱠᱮ ᱦᱤᱥᱟᱹᱵ ᱛᱮ ᱟᱫᱚ ᱱᱟᱦᱟᱜ ᱠᱟᱹᱥᱤ ᱜᱮ ᱱᱟᱦᱟᱜ ᱠᱚ ᱦᱟᱵᱚᱲ ᱟᱠᱟᱫ ᱞᱮᱭᱟ, ᱱᱩᱠᱩ ᱜᱮ ᱱᱟᱦᱟᱜ ᱛᱤᱨᱮᱞᱮ ᱜᱮᱫ ᱦᱩᱭ ᱛᱮ ᱟᱨ ᱱᱟᱦᱟᱜ ᱟᱨᱦᱚᱸ ᱡᱚᱢ ᱦᱩᱭᱩᱜᱼᱟ᱾ ᱟᱫᱚ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱡᱟᱦᱳ ᱱᱩᱠᱩ ᱡᱟᱶᱟᱭ ᱠᱚᱠᱚ ᱪᱷᱩᱴᱟᱹᱣ ᱟᱠᱟᱱ ᱜᱮᱭᱟ ᱠᱚ, ᱪᱟᱜ ᱢᱤᱫᱴᱟᱜ ᱵᱮᱪᱟᱨᱟ ᱢᱟᱨᱟᱝ ᱩᱛᱟᱹᱨ ᱠᱟᱹᱥᱤ, ᱡᱟᱦᱳ ᱢᱟᱢᱚ ᱛᱮᱠᱚ ᱠᱚᱠᱚ ᱟᱹᱜᱩ ᱟᱠᱟᱫ ᱠᱚᱣᱟ᱾ ᱡᱟᱦᱳ ᱚᱱᱟ ᱱᱤᱛᱚᱜ ᱜᱮᱫ ᱠᱟᱛᱮ ᱱᱤᱛᱚᱜ ᱯᱮᱲᱟ ᱯᱩᱨᱵᱷᱩ ᱠᱚ ᱦᱮᱡ ᱟᱠᱟᱱ, ᱫᱮᱣ ᱵᱷᱟᱹᱜᱤᱱ ᱠᱚᱠᱚ ᱦᱮᱡ ᱟᱠᱟᱱᱟ ᱠᱚ, ᱠᱚ ᱡᱚᱢ ᱦᱚᱪᱚ ᱞᱟᱹᱜᱤᱫ ᱠᱚ ᱠᱩᱨᱩᱢᱩᱴᱩ ᱨᱮᱜᱮ ᱢᱮᱱᱟᱜ ᱟᱠᱟᱫ ᱠᱚᱣᱟ᱾ ᱜᱟᱹᱰᱤ ᱛᱮ᱾ ᱠᱟᱱᱟ ᱢᱚᱴᱚᱨ ᱪᱮᱛᱟᱱ ᱴᱟᱴᱟ ᱰᱩᱝᱨᱤ ᱠᱟᱹᱢᱤ᱾ ᱮᱨᱟᱭ ᱯᱷᱳᱱᱟ ᱵᱤᱡᱤ ᱧᱟᱢᱟᱭ ᱥᱟᱨᱟ ᱞᱮᱛᱟᱲᱮ ᱩᱭᱦᱟᱹᱨᱤᱧᱟ᱾ ᱤᱧ ᱢᱟ ᱵᱟᱡᱟᱨ ᱨᱮ ᱜᱟᱛᱮ ᱛᱟᱞᱟᱨᱮ ᱜᱟᱛᱮ ᱢᱟᱭᱟ ᱛᱤᱧ ᱛᱚᱞᱮ᱾ ᱟᱢ? ᱢᱟᱨᱟᱝ ᱢᱟᱨᱟᱝ ᱴᱚᱨᱚᱰᱟᱝ ᱞᱮᱠᱟ᱾